24वां, 44वां। ᱨᱟᱹᱥᱤ ᱚᱠᱟᱨᱮ ᱢᱮᱱᱟᱜᱼᱟ? ᱚᱠᱟᱨᱮ ᱢᱮᱱᱟᱜᱼᱟ? 44वां᱾ ᱱᱚᱸᱰᱮ ᱫᱚ ᱵᱟᱹᱱᱩᱜᱼᱟ, ᱤᱭᱟᱹ᱾ ᱨᱮ ᱱᱚᱰᱮ ᱡᱟᱨᱣᱟ ᱟᱠᱟᱱ ᱦᱮᱸ? ᱥᱟᱱᱟᱢ ᱜᱚ-ᱵᱟᱵᱟ, ᱦᱮᱸ, ᱵᱚᱭᱦᱟ ᱢᱤᱥᱨᱟ ᱠᱚ, ᱟᱨ ᱱᱚᱣᱟ ᱚ, ᱥᱮᱨᱮᱧ ᱦᱚᱪᱚᱧ ᱢᱮᱱᱮᱫ ᱛᱟᱦᱮᱱᱟ ᱱᱚᱸᱰᱮ᱾ ᱠᱚᱢᱤᱴᱤ ᱨᱮᱱ ᱢᱮᱢᱵᱟᱨ, ᱦᱮᱸ᱾ ᱱᱚᱰᱮ, ᱦᱮᱸ, ᱦᱮᱸ᱾ ᱥᱩᱨᱟᱹᱭᱠᱮᱞᱟ ᱨᱮᱱ ᱢᱟᱹᱡᱷᱤ ᱵᱟᱵᱟ, ᱦᱮᱸ᱾ ᱟᱨ ᱥᱟᱶᱛᱮ ᱦᱮᱸ, ᱴᱷᱤᱠ, ᱴᱷᱤᱠ᱾ ᱟᱹᱛᱩ ᱴᱚᱞᱟ ᱴᱟᱺᱰᱤ ᱨᱮᱱ ᱥᱟᱱᱟᱢ ᱠᱚᱜᱮ ᱟᱨ ᱱᱚᱣᱟ ᱢᱚᱧᱪ ᱨᱮ ᱢᱚᱧᱪᱟᱥᱤᱱ ᱨᱟᱡᱚᱫ ᱡᱤᱞᱟ ᱚᱫᱷᱭᱚᱠᱥ JMM ᱵᱷᱩᱛᱯᱩᱨ ᱡᱤᱞᱟ ᱥᱚᱪᱤᱵᱽ ᱠᱨᱤᱥᱱᱟ ᱢᱩᱨᱢᱩ ᱡᱤ, ᱢᱚᱧᱪᱚᱱ ᱫᱟ, ᱟᱨ ᱛᱤᱱᱟᱹᱜ ᱜᱮ ᱱᱚᱣᱟ ᱟᱰᱮ ᱯᱟᱥᱮ ᱠᱷᱚᱱ ᱡᱟᱨᱣᱟ ᱟᱠᱟᱱ ᱥᱟᱱᱟᱢ ᱢᱟᱱᱚᱛ ᱯᱮᱲᱟ ᱠᱚ, ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱵᱟᱲᱟᱭᱟᱵᱚᱱ, ᱛᱮᱦᱮᱧ ᱱᱚᱣᱟ 17 ᱢᱟᱨᱪ 1979 ᱤᱥᱣᱤ ᱨᱮ ᱱᱚᱣᱟ ᱡᱩᱢᱤ ᱡᱟᱭᱜᱟ ᱵᱟᱵᱚᱫ ᱱᱚᱰᱮ ᱜᱮ ᱢᱤᱫᱴᱮᱱ ᱫᱤᱞᱜᱟᱹᱨᱤᱭᱟᱹ ᱠᱚᱲᱟᱭ ᱛᱟᱦᱮᱸ ᱠᱟᱱᱟ, ᱡᱮ ᱱᱚᱣᱟ ᱚᱛ ᱦᱟᱥᱟ ᱪᱟᱯᱚᱭ ᱞᱟᱹᱜᱤᱫ ᱛᱮ ᱟᱭᱟᱜ ᱵᱚᱞᱤᱫᱟᱱᱮ ᱮᱢ ᱞᱮᱫᱟ᱾ ᱟᱨ ᱚᱱᱟ ᱫᱤᱱ ᱵᱟᱵᱚᱱ ᱦᱤᱲᱤᱧᱟ ᱡᱮ ᱩᱱ ᱡᱚᱠᱷᱟᱡ ᱩᱱᱠᱩᱣᱟᱜ ᱢᱟᱭᱟᱢ ᱛᱮ ᱞᱟᱹᱠᱤᱨ ᱠᱚ ᱚᱞ ᱦᱚᱴᱚ ᱠᱟᱜ ᱵᱚᱱ, ᱵᱟᱹᱭ ᱵᱟᱹᱭ ᱛᱮ ᱛᱮᱦᱮᱧ ᱟᱵᱚ ᱚᱱᱟ ᱵᱚᱱ ᱡᱟᱹᱯᱤᱫ ᱫᱟ᱾ ᱟᱨ ᱱᱚᱣᱟ ᱡᱟᱹᱯᱤᱫ ᱨᱮᱭᱟᱜ ᱱᱚᱛᱤᱡᱟ ᱠᱟᱱᱟ ᱛᱮᱦᱮᱧ ᱱᱚᱣᱟ ᱥᱩᱨᱟᱹᱭᱠᱮᱞᱟ ᱵᱚᱱ ᱧᱮᱞᱮᱫ ᱠᱟᱱ, ᱱᱚᱣᱟ ᱨᱮᱭᱟᱜ ᱠᱷᱟᱢᱤᱭᱟᱡᱟ ᱡᱮ ᱯᱟᱹᱦᱤᱞ ᱯᱷᱩᱴᱵᱚᱞ ᱴᱟᱺᱰᱤ ᱛᱟᱦᱮᱸ ᱠᱟᱱ, ᱱᱚᱣᱟ ᱚᱵᱚᱥᱚᱨ ᱨᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱ ᱛᱟᱦᱮᱸᱜᱼᱟ, ᱢᱮᱱᱠᱷᱟᱱ ᱛᱮᱦᱮᱧ ᱵᱟᱹᱭ ᱵᱟᱹᱭ ᱛᱮ ᱚᱸᱰᱮ ᱠᱷᱚᱱ ᱠᱚ ᱩᱪᱟᱹᱲᱮᱱᱟ᱾ ᱟᱫᱚ ᱟᱵᱚᱣᱟᱜ ᱚᱠᱷᱚᱱᱰᱚᱛᱟ ᱟᱨ ᱟᱵᱚᱨᱮ ᱟᱯᱱᱟᱨᱟᱜ ᱵᱤᱵᱟᱫ ᱠᱟᱛᱷᱟ ᱛᱮ ᱱᱚᱣᱟ ᱠᱚ ᱫᱤᱱ ᱟᱵᱚ ᱛᱮᱦᱮᱧ ᱧᱮᱞ ᱨᱮᱭᱟᱜ ᱚᱠᱛᱚ ᱦᱮᱡ ᱠᱟᱱᱟ᱾ ᱟᱨ ᱡᱩᱫᱤ ᱟᱵᱚ ᱯᱟᱹᱦᱤᱞ ᱞᱮᱠᱟᱜᱮ ᱴᱟᱢᱟᱠ ᱥᱟᱠᱣᱟ ᱥᱮ ᱟᱨ ᱮᱴᱟᱜ ᱦᱚᱲ ᱵᱚᱱ ᱮᱵᱷᱮᱱ ᱞᱮᱱᱠᱷᱟᱱ, ᱯᱟᱥᱮᱡ ᱛᱮᱦᱮᱧ ᱱᱚᱣᱟ ᱫᱤᱱ ᱵᱟᱝ ᱦᱩᱭ ᱠᱚᱜ᱾ ᱢᱮᱱᱠᱷᱟᱱ ᱥᱟᱱᱟᱢ ᱠᱷᱚᱱ ᱠᱚᱢᱡᱩᱨᱤ ᱟᱯᱱᱟᱨᱟᱜ᱾ ᱟᱨ ᱚᱱᱟ ᱱᱤᱛᱚᱜ ᱟᱯᱱᱟᱨ ᱵᱚᱱ ᱮᱦᱥᱟᱥᱟ᱾ ᱟᱨ ᱵᱟᱝᱠᱷᱟᱱ ᱱᱚᱝᱠᱟᱛᱮ ᱱᱤᱭᱟᱹ ᱟᱰᱮ ᱯᱟᱥᱮ ᱨᱮ ᱧᱮᱞᱚᱜ ᱠᱟᱱ ᱛᱤᱱᱟᱹᱜ ᱡᱩᱢᱤ ᱡᱟᱭᱜᱟ ᱠᱟᱱ ᱞᱟᱹᱲᱦᱟᱹᱭ ᱠᱟᱱ, ᱵᱟᱹᱭ ᱵᱟᱹᱭ ᱛᱮ ᱥᱟᱱᱟᱢ ᱟᱨᱦᱚᱸ ᱠᱩᱲᱤ ᱞᱮᱠᱟ ᱠᱚ ᱵᱚᱞᱚᱜᱼᱟ᱾ ᱟᱫᱚ ᱚᱱᱟ ᱤᱭᱟᱹᱛᱮ ᱚᱱᱟ ᱫᱤᱱ ᱥᱮᱴᱮᱨ ᱠᱟᱱᱟ, ᱟᱨᱦᱚᱸ ᱟᱵᱚᱨᱮᱱ ᱜᱚᱢᱠᱮ ᱛᱟᱵᱚᱱ ᱟᱹᱜᱩᱭᱟ ᱟᱨ ᱵᱚᱱ ᱮᱵᱷᱮᱱᱚᱜ ᱡᱚᱝᱟ᱾ ᱟᱨ ᱵᱤᱥᱮᱥ ᱫᱚ ᱪᱮᱫ ᱦᱚᱸ ᱵᱟᱹᱧ ᱨᱚᱲᱟ᱾ ᱢᱟ ᱤᱱᱟᱹ ᱠᱚ ᱢᱮᱱ ᱠᱟᱛᱮ ᱜᱮ ᱥᱟᱱᱟᱢ ᱠᱚᱜᱮ ᱟᱨ ᱢᱤᱫ ᱫᱚᱢ ᱟᱹᱰᱤ ᱟᱹᱰᱤ ᱥᱟᱨᱦᱟᱣ᱾ मैं इस कड़ी को आगे बढ़ा